ᱱᱚᱣᱟ ᱩᱥᱩᱞ ᱢᱟᱹᱪᱤ ᱨᱮ ᱫᱩᱲᱩᱵ ᱟᱠᱟᱱ ᱥᱟᱱᱟᱢ ᱜᱟᱹᱠᱷᱩᱲ ᱠᱚ, ᱥᱟᱶᱛᱟ ᱫᱚᱨᱚᱫᱤᱭᱟᱹ, ᱯᱟᱹᱨᱥᱤ ᱪᱤᱠᱤ ᱯᱟᱥᱱᱟᱣᱤᱭᱟᱹ ᱟᱨ ᱚᱱᱚᱞᱤᱭᱟᱹ ᱠᱚ, ᱥᱟᱱᱟᱢ ᱠᱚᱜᱮ ᱤᱧ ᱯᱟᱦᱴᱟ ᱠᱷᱚᱡ ᱪᱮ ᱡᱮᱜᱮᱛ ᱡᱟᱠᱟᱛ ᱥᱟᱱᱛᱟᱲ ᱢᱟᱦᱟᱞ, ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱠᱷᱚᱡ ᱟᱭᱢᱟ ᱥᱟᱨᱦᱟᱣ ᱤᱧ ᱪᱟᱞ ᱟᱯᱮ ᱠᱟᱱᱟ᱾ ᱚᱱᱠᱟ ᱛᱮᱢᱟ ᱯᱮᱲᱟ ᱫᱩᱧ ᱯᱮᱲᱟ ᱠᱟᱱ ᱜᱮᱭᱟ, ᱟᱫᱚ ᱯᱟᱞᱮᱱᱚᱜ ᱡᱟᱦᱮᱨ ᱟᱭᱳ ᱜᱮᱭ ᱵᱚᱲᱦᱮ ᱠᱮᱫ ᱠᱚᱣᱟ ᱤᱧ ᱯᱮᱲᱟ ᱨᱩᱯ ᱛᱮᱠᱚ ᱥᱮᱞᱮᱫ ᱤᱧ ᱢᱮᱱᱛᱮ ᱫᱚ, ᱡᱟᱦᱟᱸᱧ ᱟᱹᱭᱠᱟᱹᱣ ᱧᱟᱢᱮᱜᱼᱟ᱾ ᱟᱹᱰᱤ ᱨᱟᱹᱥᱠᱟᱹᱧ ᱵᱩᱡᱷᱟᱹᱣᱟ, ᱟᱭᱢᱟ ᱥᱚᱝᱜᱚᱴᱷᱚᱱ ᱟᱨ ᱟᱭᱢᱟ ᱚᱨᱜᱟᱱᱟᱭᱡᱮᱥᱚᱱ ᱵᱚ ᱠᱟᱹᱢᱤ ᱠᱟᱱᱟ ᱡᱟᱹᱛᱤ ᱞᱟᱜᱟᱫ, ᱥᱟᱶᱛᱟ ᱞᱟᱜᱟᱫ, ᱯᱟᱹᱨᱥᱤ ᱞᱟᱜᱟᱫ, ᱪᱤᱠᱤ ᱞᱟᱜᱟᱫ᱾ ᱛᱤᱱᱟᱹᱜ ᱜᱟᱱ ᱫᱚ ᱱᱤᱥᱣᱟᱨᱛᱷ ᱵᱷᱟᱣᱛᱮ ᱟᱠᱚᱣᱟᱜ ᱥᱟᱱᱟᱢᱟᱜ ᱮᱢ ᱠᱟᱛᱮ ᱠᱚ ᱠᱟᱹᱢᱤᱭᱮᱜᱼᱟ, ᱟᱨ ᱛᱤᱱᱟᱹᱜ ᱜᱟᱱ ᱫᱚ ᱥᱟᱶᱛᱟ ᱥᱚᱝᱜᱚᱴᱷᱚᱱ ᱪᱮ ᱯᱟᱹᱨᱥᱤ ᱥᱟᱢᱟᱝ ᱠᱟᱛᱮ ᱟᱠᱚᱣᱟᱜ ᱤᱠᱳᱱᱚᱢᱤᱠ ᱯᱷᱟᱭᱫᱟ ᱠᱚ ᱡᱟᱹᱥᱛᱤ ᱠᱚ ᱦᱟᱛᱟᱣᱮᱜᱼᱟ᱾ ᱱᱚᱰᱮ ᱡᱟᱦᱟᱸ ᱛᱤᱱᱟᱹᱜ ᱜᱮ ᱱᱩᱠᱩ ᱜᱩᱨᱩ ᱜᱚᱢᱠᱮ ᱠᱷᱚᱱ ᱮᱦᱚᱵ ᱠᱟᱛᱮ ᱥᱟᱹᱫᱷᱩ ᱨᱟᱢᱪᱟᱸᱫᱽ ᱢᱩᱨᱢᱩ ᱟᱨ ᱱᱩᱠᱩ ᱥᱟᱱᱟᱢ ᱦᱚᱲᱟᱜ ᱡᱟᱦᱟᱸ ᱯᱚᱨᱴᱨᱮᱴ ᱪᱮ ᱯᱷᱳᱴᱳ ᱪᱮ ᱪᱤᱛᱟᱹᱨ ᱞᱟᱜᱟᱣ ᱟᱠᱟᱱᱟ, ᱟᱭᱥᱣᱟᱧ ᱱᱮᱦᱚᱨᱮᱭᱟ, ᱱᱚᱰᱮ ᱯᱟᱞᱮᱱ ᱟᱨ ᱢᱤᱫ ᱦᱚᱲᱟᱜ ᱯᱷᱳᱴᱳ ᱞᱟᱹᱠᱛᱤ ᱛᱟᱦᱮᱸ ᱠᱟᱱᱟ᱾ ᱩᱱᱠᱤᱱ ᱫᱚᱠᱤᱱ ᱦᱩᱭᱩᱜ ᱠᱟᱱᱟ, ᱵᱟᱰᱟᱭ ᱜᱮᱭᱟᱵᱚ, ᱟᱹᱞᱤᱧ ᱫᱚ ᱟᱹᱰᱤ ᱦᱩᱰᱤᱧ ᱜᱮᱞᱤᱧ ᱛᱟᱦᱮᱸᱭᱟ, ᱛᱚᱵᱮ ᱞᱤᱧ ᱧᱮᱞ ᱛᱤᱭᱳᱜ ᱞᱟᱜ ᱠᱤᱱᱟ᱾ ᱩᱱᱠᱤᱱᱟᱜ ᱧᱩᱛᱩᱢ ᱫᱚ ᱦᱩᱭᱩᱜ ᱠᱟᱱᱟ ᱥᱟᱹᱫᱷᱩ ᱥᱟᱹᱢᱩ ᱢᱩᱨᱢᱩ᱾ ᱡᱟᱦᱟᱸᱭ ᱠᱚ ᱢᱟᱨᱮ ᱦᱚᱲ ᱢᱮᱱᱟᱜ ᱯᱮᱭᱟ, ᱛᱮᱦᱮᱧ ᱤᱧ ᱢᱮᱱ ᱫᱟᱲᱮᱭᱟᱜᱼᱟ, ᱥᱟᱹᱫᱷᱩ ᱥᱟᱹᱢᱩ ᱢᱩᱨᱢᱩᱣᱟᱜ ᱡᱟᱦᱟᱸ ᱛᱤᱱᱟᱹᱜ ᱠᱚᱱᱴᱨᱤᱵᱤᱭᱩᱥᱚᱱ, ᱡᱟᱦᱟᱸ ᱛᱤᱱᱟᱹᱜ ᱮᱱᱮᱢ ᱯᱟᱹᱨᱥᱤ ᱟᱨ ᱪᱤᱠᱤ ᱪᱮᱛᱟᱱ ᱨᱮ, ᱚᱱᱟ ᱮᱱᱮᱢ ᱫᱚ ᱵᱟᱵᱚ ᱦᱟᱞᱟ ᱨᱩᱣᱟᱹᱲ ᱫᱟᱲᱮᱭᱟᱜᱼᱟ, ᱱᱚᱣᱟ ᱤᱧᱟᱹᱜ ᱯᱟᱹᱛᱭᱟᱹᱣ ᱢᱮᱱᱟᱜᱼᱟ᱾ ᱵᱤᱱᱟᱹ ᱴᱟᱠᱟ ᱯᱩᱭᱥᱟᱹ ᱛᱮ, ᱨᱮᱸᱜᱮᱡ ᱛᱮᱛᱟᱝ ᱛᱮ ᱜᱚᱴᱟ ᱰᱩᱝᱨᱤ ᱨᱮ ᱚᱞ ᱛᱟᱦᱮᱸᱫ, ᱛᱟᱲᱟᱢ ᱛᱮ ᱜᱚᱴᱟᱭ ᱪᱟᱞᱟᱜ ᱛᱟᱦᱮᱸᱫ, ᱟᱨ ᱜᱩᱨᱩ ᱜᱚᱢᱠᱮᱭᱟᱜ ᱛᱷᱩᱢ ᱫᱟᱲᱮ ᱩᱱᱤ ᱴᱷᱮᱱ ᱛᱟᱦᱮᱸ ᱠᱟᱱᱟ᱾ ᱩᱱᱤ ᱴᱷᱮᱱ ᱦᱚᱸ ᱪᱤᱠᱤ ᱯᱟᱥᱱᱟᱣ ᱨᱮᱭᱟᱜ ᱫᱟᱲᱮ ᱟᱨ ᱫᱷᱚᱨᱚᱢ ᱯᱟᱥᱱᱟᱣ ᱨᱮᱭᱟᱜ ᱫᱟᱲᱮ ᱟᱨ ᱥᱯᱤᱨᱤᱪᱩᱣᱟᱞ ᱯᱟᱣᱟᱨ ᱩᱱᱠᱤᱱ ᱴᱷᱮᱱ ᱦᱚᱸ ᱛᱟᱦᱮᱸ᱾ ᱟᱹᱞᱤᱧᱟᱜ ᱵᱟᱰᱟᱭ ᱞᱮᱠᱟᱛᱮ ᱩᱱᱠᱤᱱ ᱢᱟ ᱵᱤᱱᱟᱹ ᱴᱤᱠᱤᱴ ᱛᱮᱠᱤᱱ ᱫᱟᱬᱟᱱ ᱛᱟᱦᱮᱸᱫ, ᱯᱩᱭᱥᱟᱹ ᱛᱟᱹᱠᱤᱱ ᱵᱟᱭ ᱛᱟᱦᱮᱱ ᱛᱟᱦᱮᱸᱫ, ᱛᱟᱲᱟᱢ ᱛᱮᱠᱤᱱ ᱪᱟᱞᱟᱜ ᱛᱟᱦᱮᱸᱫ, ᱴᱨᱮᱱ ᱛᱮᱦᱚᱸ ᱵᱤᱱᱟᱹ ᱴᱤᱠᱤᱴ ᱛᱮᱠᱤᱱ ᱪᱟᱞᱟᱜ ᱛᱟᱦᱮᱸᱫ, ᱵᱟᱥ ᱛᱮᱦᱚᱸ ᱵᱤᱱᱟᱹ ᱴᱤᱠᱤᱴ ᱛᱮᱠᱤᱱ ᱪᱟᱞᱟᱜ ᱛᱟᱦᱮᱸᱫ᱾ ᱚᱱᱠᱟ ᱜᱮ ᱢᱤᱫᱴᱤᱡ ᱜᱷᱚᱴᱚᱱᱟ ᱦᱩᱭᱮᱱᱟ᱾ ᱡᱷᱟᱲᱜᱨᱟᱢ ᱥᱴᱮᱥᱚᱱ ᱨᱮ ᱴᱤᱴᱤ ᱠᱚ ᱥᱟᱵ ᱠᱮᱫ ᱠᱤᱱᱟ᱾ ᱱᱩᱠᱤᱱ ᱮᱠᱥᱯᱨᱮᱥ ᱜᱟᱹᱰᱤ ᱛᱮᱠᱤᱱ ᱪᱟᱞᱟᱜ ᱠᱟᱱᱟ, ᱴᱤᱴᱤ ᱠᱚ ᱧᱮᱞ ᱧᱟᱢ ᱠᱮᱫ ᱠᱤᱱᱟ ᱡᱮ ᱵᱟᱝ, ᱱᱩᱭ ᱢᱟ ᱵᱤᱱᱟᱹ ᱴᱤᱠᱤᱴ ᱛᱮ ᱦᱮᱡ ᱟᱠᱟᱱᱟᱭ᱾ ᱢᱮᱱᱟᱭ, "ᱵᱟᱝ, ᱤᱧ ᱫᱚ ᱞᱳᱠᱟᱞ ᱛᱤᱧ ᱟᱬᱜᱚ ᱟᱠᱟᱱᱟ᱾" ᱟᱫᱚ ᱠᱚ ᱧᱮᱞ ᱧᱟᱢ ᱟᱠᱟᱫ ᱠᱤᱱᱟ᱾ ᱟᱨ ᱩᱱᱠᱤᱱ ᱫᱚ ᱟᱹᱞᱤᱧ ᱡᱟᱦᱟᱸ ᱞᱤᱧ ᱧᱮᱞ ᱞᱟᱜ ᱠᱤᱱᱟ, ᱚᱱᱟ ᱴᱟᱴᱨᱟ ᱡᱟᱦᱟᱸ ᱵᱚ ᱢᱮᱱᱟ, ᱢᱟᱫ ᱨᱮᱭᱟᱜ ᱴᱟᱴᱨᱟ ᱜᱚᱜ ᱠᱟᱛᱮ ᱚᱞ ᱪᱤᱠᱤ ᱜᱚᱴᱟ ᱚᱞ ᱠᱚᱜ ᱛᱟᱦᱮᱸᱫ᱾ ᱰᱩᱝᱨᱤ ᱨᱮᱠᱤᱱ ᱚᱞ ᱛᱟᱦᱮᱸᱫ᱾ ᱡᱟᱦᱟᱸ ᱛᱤᱱᱟᱹᱜ ᱜᱮ ᱱᱚᱣᱟ ᱵᱷᱚᱸᱡᱽ ᱠᱷᱚᱱ ᱮᱦᱚᱵ ᱠᱟᱛᱮ, ᱫᱷᱟᱲ ᱠᱷᱚᱱ ᱮᱦᱚᱵ ᱠᱟᱛᱮ, ᱡᱟᱦᱟᱸ ᱡᱟᱦᱟᱸ ᱵᱩᱨᱩ, ᱯᱟᱞᱮᱱ ᱚᱠᱟ ᱵᱩᱨᱩ ᱨᱮᱦᱚᱸ ᱵᱟᱹᱠᱤᱱ ᱚᱞ ᱟᱠᱟᱫ ᱢᱮᱱᱛᱮ ᱪᱤᱠᱤ, ᱟᱵᱚᱣᱟᱜ ᱯᱟᱹᱨᱥᱤ ᱨᱮᱭᱟᱜ ᱡᱟᱦᱟᱸ ᱠᱤᱱ ᱩᱭᱦᱟᱹᱨ ᱛᱟᱦᱮᱸᱫ, ᱱᱚᱝᱠᱟᱱ ᱮᱱᱮᱢ ᱫᱚ ᱟᱵᱚ ᱡᱟᱦᱟᱸ ᱛᱤᱱᱟᱹᱜ ᱜᱮ ᱚᱱᱚᱞᱤᱭᱟᱹ ᱵᱚ ᱦᱩᱭᱩᱜ ᱢᱟ, ᱚᱱᱟ ᱫᱚ ᱵᱟᱵᱚ ᱨᱩᱣᱟᱹᱲ ᱫᱟᱲᱮᱭᱟᱜᱼᱟ, ᱱᱚᱝᱠᱟ ᱟᱹᱞᱤᱧᱟᱜ ᱩᱭᱦᱟᱹᱨ ᱪᱮ ᱤᱱᱴᱟᱨᱱᱮᱥᱱᱟᱞ ᱥᱟᱱᱛᱟᱞ ᱠᱟᱣᱩᱱᱥᱤᱞᱟᱜ ᱩᱭᱦᱟᱹᱨ᱾ ᱟᱫᱚ ᱚᱱᱟ ᱡᱷᱟᱲᱜᱨᱟᱢ ᱨᱮ ᱪᱮᱠᱟᱭᱮᱱᱟ, ᱡᱚᱠᱷᱚᱱ ᱠᱚ ᱥᱟᱵ ᱠᱮᱫ ᱠᱤᱱᱟ, ᱡᱚᱠᱷᱚᱱ ᱵᱟᱠᱚ ᱟᱲᱟᱜᱮᱫ ᱠᱤᱱᱟ, ᱱᱚᱝᱠᱟ ᱠᱤᱱ ᱜᱚᱞ ᱜᱚᱜ ᱠᱟᱱᱟ, 150ᱴᱤ ᱜᱟᱱ ᱠᱟᱹᱦᱩ ᱠᱚ ᱥᱮᱴᱮᱨᱮᱱᱟ ᱟᱨ ᱡᱟᱦᱟᱸ ᱛᱤᱱᱟᱹᱜ ᱜᱮ ᱦᱮᱸᱫᱮ ᱠᱚᱴ ᱠᱚ ᱛᱚᱵᱟᱜ ᱠᱮᱫ ᱠᱚᱣᱟ᱾ ᱟᱨ ᱞᱟᱥᱴ ᱨᱮ ᱩᱱᱠᱩ ᱥᱟᱱᱟᱢ ᱴᱤᱴᱤ ᱤᱠᱟᱹ ᱠᱚ ᱠᱷᱚᱡᱽ ᱠᱮᱜᱼᱟ᱾ ᱱᱚᱣᱟ ᱠᱟᱱᱟ ᱩᱱᱠᱤᱱᱟᱜ ᱮᱱᱮᱢ᱾ ᱟᱫᱚ ᱚᱱᱛᱮ ᱫᱚ ᱤᱱᱟᱹᱜ ᱜᱤᱧ ᱢᱮᱱᱟ, ᱤᱧᱟᱹᱜ ᱢᱮᱱ ᱨᱮᱭᱟᱜ ᱠᱟᱛᱷᱟ ᱫᱚ ᱡᱟᱦᱟᱸ ᱱᱮᱣᱛᱟ ᱜᱤᱨᱟᱹ ᱠᱚ ᱵᱷᱮᱡᱟ ᱟᱠᱟᱜᱼᱟ, ᱚᱱᱟ ᱱᱮᱣᱛᱟ ᱜᱤᱨᱟᱹ ᱧᱮᱞᱛᱮ ᱱᱚᱣᱟ ᱞᱤᱧ ᱴᱷᱤᱠᱟᱹᱭᱮᱜᱼᱟ ᱡᱮ ᱡᱟᱦᱮᱨ ᱛᱷᱟᱱ ᱠᱚᱢᱤᱴᱤ ᱟᱨ ᱟᱭᱥᱣᱟ ᱥᱚᱝᱭᱩᱠᱛ ᱨᱩᱯ ᱛᱮ ᱪᱮ ᱵᱟᱱᱟᱨ ᱢᱮᱥᱟ ᱠᱟᱛᱮ ᱱᱚᱣᱟ ᱚᱨᱜᱟᱱᱟᱭᱤᱡᱽ ᱦᱩᱭᱩᱜ ᱠᱟᱱᱟ᱾ ᱟᱫᱚ ᱟᱹᱞᱤᱧᱟᱜ ᱵᱟᱰᱟᱭ ᱞᱮᱠᱟᱛᱮ ᱡᱟᱦᱮᱨ ᱛᱷᱟᱱ ᱠᱚᱢᱤᱴᱤ ᱨᱤᱱᱤᱡ ᱦᱚᱸ ᱟᱹᱞᱤᱧ ᱫᱚ ᱢᱤᱫ ᱮᱰᱵᱷᱟᱭᱡᱟᱨ ᱠᱟᱱᱟᱞᱤᱧ᱾ ᱵᱟᱠᱚ ᱫᱩᱫᱮᱞᱟ ᱟᱹᱞᱤᱧ ᱨᱮᱦᱚᱸ ᱞᱟᱹᱭ ᱦᱩᱭ ᱟᱹᱞᱤᱧ ᱠᱟᱱᱟ᱾ ᱱᱤᱛᱚᱜᱟᱜ ᱥᱟᱛᱟᱢ ᱞᱮᱠᱟᱛᱮ ᱡᱟᱦᱟᱸ ᱞᱤᱧ ᱵᱟᱰᱟᱭᱮᱜᱼᱟ ᱡᱮ ᱟᱵᱚᱣᱟᱜ ᱯᱟᱹᱨᱥᱤ ᱟᱨ ᱪᱤᱠᱤ ᱨᱮᱭᱟᱜ ᱱᱤᱛᱚᱜᱟᱜ ᱰᱤᱡᱤᱴᱟᱞ ᱫᱩᱱᱤᱭᱟᱹ ᱨᱮ ᱡᱟᱦᱟᱸ ᱠᱚ ᱢᱮᱛᱟᱜᱟᱜ ᱠᱟᱱᱟ 21st century ᱨᱮ ᱪᱮᱫ ᱪᱮᱫ ᱞᱟᱹᱠᱛᱤ ᱠᱟᱱᱟ ᱟᱨ ᱢᱤᱰᱤᱭᱟ ᱪᱮ ᱡᱟᱦᱟᱸ ᱥᱚᱧᱪᱟᱨ ᱵᱚ ᱢᱮᱛᱟᱜᱟᱜ ᱠᱟᱱᱟ, ᱱᱚᱣᱟ ᱫᱚ ᱮᱠᱟᱰᱮᱢᱤᱠ ᱥᱟᱵᱡᱮᱠᱴ ᱠᱟᱱᱟ ᱥᱩᱢᱩᱝ ᱫᱚ ᱵᱟᱝᱜᱮ, ᱱᱚᱣᱟ ᱫᱚ ᱦᱩᱭᱩᱜ ᱠᱟᱱᱟ ᱟᱵᱚᱣᱟᱜ ᱟᱭᱰᱮᱱᱴᱤᱴᱤ, ᱠᱟᱞᱪᱟᱨ ᱟᱨ ᱟᱜᱟᱢ ᱥᱟᱞᱟᱜ ᱡᱚᱱᱚᱲᱟᱣ ᱢᱮᱱᱟᱜᱼᱟ᱾ ᱡᱟᱦᱟᱸ ᱡᱟᱹᱛᱤᱭᱟᱜ ᱯᱟᱹᱨᱥᱤ ᱜᱮ ᱵᱷᱟᱥᱟ ᱫᱚ ᱠᱷᱟᱹᱞᱤ ᱚᱞ ᱨᱮᱭᱟᱜ ᱠᱟᱛᱷᱟ ᱫᱚ ᱵᱟᱝᱜᱮ, ᱚᱱᱟ ᱫᱚ ᱩᱱᱤ ᱡᱟᱹᱛᱤᱭᱟᱜ ᱟᱛᱢᱟ ᱪᱮ ᱥᱳᱞ ᱠᱟᱱᱟ, ᱩᱱᱤ ᱡᱟᱹᱛᱤᱭᱟᱜ ᱟᱭᱰᱮᱱᱴᱤᱴᱤ ᱠᱟᱱᱟ᱾ ᱟᱨ ᱪᱤᱠᱤ ᱫᱚ ᱟᱵᱚᱣᱟᱜ ᱯᱟᱹᱨᱥᱤ ᱪᱮ ᱵᱷᱟᱥᱟ ᱥᱩᱢᱩᱝᱟᱜ ᱫᱚ ᱵᱟᱝᱜᱮ, ᱱᱚᱣᱟ ᱫᱚ ᱫᱷᱚᱨᱚᱢ ᱨᱮᱭᱟᱜ ᱦᱚᱸ ᱟᱭᱰᱮᱱᱴᱤᱴᱤ ᱠᱟᱱᱟ᱾ ᱡᱟᱦᱟᱸ ᱛᱤᱱᱟᱹᱜ ᱴᱩᱠᱩ ᱟᱹᱞᱤᱧ ᱜᱩᱨᱩ ᱜᱚᱢᱠᱮᱭᱟᱜ ᱯᱚᱛᱚᱵ ᱠᱚ ᱧᱮᱞ ᱠᱟᱛᱮ ᱡᱟᱦᱟᱸ ᱞᱤᱧ ᱯᱟᱲᱦᱟᱣ ᱧᱟᱢ ᱟᱠᱟᱫ, ᱱᱚᱣᱟ ᱫᱚ ᱵᱟᱱᱟᱨ ᱠᱟᱱᱟ᱾ ᱚᱱᱟᱛᱮ ᱡᱟᱦᱟᱸ ᱟᱭᱥᱣᱟ ᱨᱤᱱᱤᱡ ᱯᱷᱟᱣᱩᱱᱰᱟᱨ ᱵᱷᱤᱛᱤᱨ ᱨᱮ ᱨᱩᱯᱪᱟᱸᱫᱽ ᱛᱤᱠᱤᱱ ᱡᱟᱦᱟᱸᱭ ᱠᱤᱱ ᱵᱚᱸᱜᱟ ᱛᱟᱞᱟᱭᱮᱱᱟ, ᱩᱱᱠᱤᱱ ᱡᱷᱟᱲᱜᱨᱟᱢ ᱨᱮ ᱱᱚᱝᱠᱟ ᱜᱮᱠᱚ ᱦᱚᱦᱚᱣᱟᱫ ᱞᱤᱧ ᱛᱟᱦᱮᱸ ᱠᱟᱱᱟ, ᱞᱤᱧ ᱢᱮᱱ ᱞᱮᱫ ᱛᱟᱦᱮᱸ ᱠᱟᱱᱟ ᱡᱮ ᱟᱭᱥᱣᱟ ᱨᱤᱱ ᱟᱹᱰᱤᱜᱟᱱ ᱚᱱᱚᱞᱤᱭᱟᱹ, ᱯᱷᱟᱣᱩᱱᱰᱟᱨ ᱠᱚ ᱟᱹᱰᱤ ᱞᱟᱹᱴᱩ ᱞᱟᱹᱴᱩ ᱥᱤᱨᱯᱟᱹ ᱯᱮ ᱧᱟᱢ ᱠᱮᱫ ᱛᱟᱵᱚᱱᱟ, ᱢᱮᱱᱠᱷᱟᱱ ᱱᱤᱛᱚᱜ ᱦᱚᱸ ᱯᱟᱞᱮᱱᱚᱜ ᱤᱧ ᱡᱟᱦᱟᱸ ᱛᱤᱱᱟᱹᱜ ᱴᱩᱠᱩᱧ ᱧᱮᱞ ᱧᱟᱢᱮᱜᱼᱟ, ᱡᱟᱦᱟᱸ ᱞᱮᱠᱟ ᱴᱟᱠᱟ ᱨᱮᱭᱟᱜ ᱵᱟᱨ ᱥᱟᱦᱟ ᱛᱟᱦᱮᱱᱟ, ᱪᱤᱛ ᱟᱨ ᱯᱚᱴ, ᱚᱱᱠᱟᱜᱮ ᱜᱩᱨᱩ ᱜᱚᱢᱠᱮᱭᱟᱜ ᱫᱚ ᱢᱤᱫ ᱥᱟᱦᱟ ᱜᱮᱵᱚ ᱧᱮᱞ ᱧᱟᱢ ᱪᱮ ᱯᱟᱥᱱᱟᱣ ᱫᱟᱲᱮᱭᱟᱜ ᱠᱟᱱᱟ, ᱡᱟᱦᱟᱸ ᱫᱚ ᱪᱤᱠᱤ ᱟᱨ ᱯᱟᱹᱨᱥᱤ ᱨᱮᱭᱟᱜ᱾ ᱟᱨ ᱢᱤᱫ ᱥᱟᱦᱟ ᱡᱟᱦᱟᱸ ᱫᱷᱚᱨᱚᱢ ᱫᱟᱲᱮ ᱛᱟᱹᱠᱤᱱ ᱛᱟᱦᱮᱸ ᱠᱟᱱᱟ, ᱚᱱᱟ ᱫᱚ ᱱᱤᱛ ᱦᱚᱸ ᱵᱟᱵᱚ ᱚᱞ ᱨᱟᱠᱟᱵ ᱫᱟᱲᱮᱭᱟᱜ ᱠᱟᱱᱟ᱾ ᱱᱚᱝᱠᱟ ᱟᱹᱞᱤᱧᱟᱜ ᱩᱭᱦᱟᱹᱨ, ᱱᱚᱝᱠᱟ ᱟᱹᱞᱤᱧᱟᱜ ᱵᱩᱡᱷᱟᱹᱣ᱾ ᱚᱱᱟ ᱦᱚᱸ ᱡᱩᱫᱤ ᱵᱚ ᱨᱤᱯᱷᱞᱮᱠᱴ ᱠᱮᱭᱟ, ᱤᱱᱟᱹ ᱠᱷᱟᱱ ᱯᱩᱨᱟᱹᱯᱩᱨᱤ ᱧᱮᱞᱮ ᱯᱟᱹᱛᱭᱟᱹᱣ ᱛᱟᱦᱮᱸ ᱠᱚᱜᱼᱟ ᱡᱮ ᱥᱟᱨᱱᱟ ᱫᱷᱚᱨᱚᱢ ᱦᱚᱸ ᱨᱤᱠᱚᱜᱱᱤᱥᱚᱱ ᱮ ᱧᱟᱢ ᱠᱮᱭᱟ᱾ ᱪᱮᱫᱟᱜ ᱵᱟᱝᱢᱟ ᱟᱹᱞᱤᱧ ᱞᱤᱧ ᱠᱩᱨᱩᱢᱩᱴᱩ ᱞᱮᱱᱟ ᱩᱱ ᱡᱚᱠᱷᱚᱡ ᱦᱚᱸ, ᱡᱚᱠᱷᱚᱱ 2020 ᱨᱮ ᱥᱴᱮᱴ ᱜᱚᱵᱷᱚᱨᱱᱢᱮᱱᱴ ᱨᱤᱠᱚᱢᱮᱱᱰ ᱦᱚᱪᱚ ᱠᱮᱫᱮᱭᱟ, ᱟᱨ 2021 ᱨᱮ ᱚᱱᱟ ᱯᱚᱨᱮ ᱯᱚᱨᱮ ᱠᱷᱟᱡ ᱜᱮ ᱵᱟᱝᱜᱟᱞ ᱥᱚᱨᱠᱟᱨ ᱦᱚᱸ ᱱᱚᱣᱟ ᱨᱤᱠᱚᱢᱮᱱᱰᱮᱥᱚᱱ ᱞᱤᱧ ᱵᱚᱲᱦᱮ ᱦᱚᱪᱚ ᱠᱮᱫᱮᱭᱟ᱾ ᱟᱯᱮ ᱯᱮ ᱧᱮᱞ ᱟᱠᱟᱫ ᱜᱮᱭᱟ ᱯᱟᱞᱮᱱ ᱱᱚᱣᱟ ᱥᱳᱥᱟᱞ ᱢᱤᱰᱤᱭᱟ ᱠᱚᱨᱮ᱾ ᱢᱮᱱᱠᱷᱟᱱ ᱫᱩᱠ ᱨᱮᱭᱟᱜ ᱠᱟᱛᱷᱟ, ᱛᱮᱦᱮᱧ ᱦᱟᱸᱥᱫᱟ ᱜᱚᱢᱠᱮ ᱟᱨᱦᱚᱸ ᱩᱲᱤᱥᱥᱟ ᱨᱮᱱ ᱟᱹᱰᱤ ᱚᱞ ᱯᱟᱲᱦᱟᱣ ᱦᱚᱲ ᱛᱟᱵᱚ ᱢᱮᱱᱟᱜ ᱯᱮᱭᱟ, ᱟᱹᱰᱤ ᱵᱩᱫᱽᱫᱷᱤᱡᱤᱵᱤ ᱦᱚᱲ ᱢᱮᱱᱟᱜ ᱯᱮᱭᱟ, ᱛᱮᱦᱮᱧ ᱢᱟ ᱥᱤᱮᱢ ᱦᱚᱸ ᱠᱟᱱᱟᱭ, ᱢᱮᱱᱠᱷᱟᱱ ᱫᱩᱠ ᱨᱮᱭᱟᱜ ᱠᱟᱛᱷᱟ ᱠᱟᱱᱟ, ᱩᱲᱤᱥᱥᱟ ᱠᱷᱚᱱ ᱱᱤᱛ ᱦᱚᱸ ᱥᱟᱨᱱᱟ ᱫᱷᱚᱨᱚᱢ ᱨᱤᱠᱚᱢᱮᱱᱰᱮᱥᱚᱱ ᱵᱟᱭ ᱦᱩᱭ ᱟᱠᱟᱱᱟ᱾ ᱟᱫᱚ ᱞᱤᱧ ᱟᱥᱚᱜᱼᱟ, ᱱᱚᱣᱟ ᱠᱚᱦᱚᱸ ᱩᱭᱦᱟᱹᱨ ᱞᱟᱹᱠᱛᱤ ᱠᱟᱱ ᱛᱟᱵᱚᱱᱟ, ᱟᱵᱚᱣᱟᱜ ᱪᱤᱠᱤ ᱟᱨ ᱯᱟᱹᱨᱥᱤ ᱥᱟᱶ ᱥᱟᱶᱛᱮ᱾ ᱱᱤᱛᱚᱜᱟᱜ print, radio, print media, radio ᱟᱨ ᱰᱤᱡᱤᱴᱟᱞ ᱨᱮ ᱟᱵᱚᱣᱟᱜ ᱯᱟᱹᱨᱥᱤ ᱨᱮᱭᱟᱜ ᱡᱟᱦᱟᱸ ᱨᱤᱯᱨᱮᱡᱮᱱᱴᱮᱥᱚᱱ ᱛᱟᱦᱮᱸ ᱞᱟᱹᱠᱛᱤ ᱠᱟᱱᱟ, ᱡᱟᱦᱟᱸ ᱯᱨᱚᱛᱤᱱᱤᱫᱷᱤᱛᱛᱚ ᱛᱟᱦᱮᱸ ᱞᱟᱹᱠᱛᱤ ᱠᱟᱱᱟ, ᱱᱤᱛ ᱵᱷᱳᱨ ᱚᱱᱟ ᱟᱹᱣᱨᱤ ᱵᱮᱥ ᱚᱠᱚᱡ ᱫᱚ ᱟᱹᱣᱨᱤ ᱵᱮᱱᱟᱣ ᱥᱟᱹᱛᱩᱜᱼᱟ᱾ ᱡᱟᱦᱟᱸ ᱵᱷᱟᱥᱟ ᱨᱮᱭᱟᱜ ᱜᱮ, ᱡᱟᱦᱟᱸ ᱯᱟᱹᱨᱥᱤ ᱨᱮᱭᱟᱜ ᱜᱮ news paper, radio, TV, digital platform ᱨᱮ ᱴᱷᱟᱶ ᱮ ᱧᱟᱢᱟ, ᱚᱱᱟ ᱵᱷᱟᱥᱟ ᱟᱨ ᱚᱱᱟ ᱨᱮᱭᱟᱜ ᱥᱟᱢᱟᱡᱤᱠ ᱥᱤᱠᱨᱤᱛᱤ ᱪᱮ ᱥᱟᱢᱟᱡᱤᱠ ᱡᱟᱦᱟᱸ ᱟᱡᱟᱜ ᱢᱚᱦᱚᱛᱛᱚ ᱟᱨ ᱢᱟᱹᱱ ᱮ ᱧᱟᱢᱟ᱾ ᱟᱵᱚᱣᱟᱜ ᱪᱤᱠᱤ ᱞᱤᱯᱤ ᱛᱮᱦᱚᱸ ᱟᱹᱰᱤᱜᱟᱱ ᱯᱚᱛᱚᱵ ᱠᱚ ᱪᱷᱟᱯᱟᱭᱮᱱᱟ, ᱯᱮᱯᱟᱨ ᱠᱚ ᱚᱰᱚᱠᱚᱜ ᱠᱟᱱ ᱜᱮᱭᱟ᱾ ᱱᱚᱣᱟᱛᱮ ᱱᱤᱭᱟᱹ ᱫᱚ ᱦᱩᱭ ᱟᱠᱟᱱᱟ, ᱡᱟᱦᱟᱸ ᱫᱚ ᱵᱚ ᱢᱮᱛᱟᱜᱼᱟ ᱥᱟᱪᱪᱷᱚᱨᱚᱛᱟ, ᱱᱚᱣᱟ ᱫᱚ ᱛᱟᱵᱚ ᱵᱟᱲᱦᱟᱣ ᱟᱠᱟᱱᱟ᱾ ᱢᱮᱱᱠᱷᱟᱱ ᱛᱮᱦᱮᱧᱟᱜ ᱰᱤᱡᱤᱴᱟᱞ ᱫᱩᱱᱤᱭᱟᱹ ᱨᱮ 100 ᱥᱮᱨᱢᱟ ᱦᱤᱥᱟᱹᱵ ᱛᱮ ᱡᱟᱦᱟᱸ ᱛᱤᱱᱟᱹᱜ ᱞᱟᱦᱟᱱᱛᱤ ᱨᱮ ᱥᱮᱴᱮᱨᱚᱜ ᱞᱟᱹᱠᱛᱤ ᱛᱟᱦᱮᱸ ᱠᱟᱱᱟ, ᱱᱚᱣᱟ ᱫᱷᱟᱯ ᱫᱚ ᱵᱟᱵᱚ ᱥᱮᱴᱮᱨ ᱫᱟᱲᱮ ᱟᱠᱟᱫᱼᱟ᱾ ᱟᱫᱚ ᱞᱤᱧ ᱢᱮᱱᱟ, ᱚᱱᱟᱛᱮ ᱢᱤᱰᱤᱭᱟ ᱫᱚ ᱪᱮᱫ ᱠᱟᱱᱟ? ᱟᱵᱚᱣᱟᱜ ᱡᱟᱦᱟᱸ ᱟᱭᱰᱮᱱᱴᱤᱴᱤ ᱠᱟᱱᱟ, ᱚᱱᱟᱭ ᱯᱨᱤᱡᱟᱨᱵᱷ ᱫᱟ᱾ ᱟᱨ ᱢᱮᱱ ᱥᱴᱨᱤᱢ ᱨᱮ ᱟᱨᱦᱚᱸ ᱮᱴᱟᱜ ᱯᱟᱹᱨᱥᱤ ᱪᱮ ᱮᱴᱟᱜ ᱵᱷᱟᱥᱟ ᱠᱚ ᱞᱮᱠᱟ ᱚᱸᱰᱮ ᱨᱤᱯᱨᱮᱡᱮᱱᱴᱟᱭ, ᱚᱸᱰᱮ ᱟᱡᱟᱜ ᱩᱯᱚᱥᱛᱷᱤᱛᱤ, ᱚᱱᱟᱭ ᱫᱚᱨᱡᱟ ᱪᱮ ᱚᱸᱰᱮ ᱟᱡ ᱥᱛᱷᱟᱱᱮ ᱧᱟᱢᱟ, ᱱᱚᱣᱟ ᱢᱚᱡᱽᱵᱩᱛᱚᱜᱼᱟ᱾ ᱚᱱᱟᱛᱮ ᱡᱩᱣᱟᱹᱱ ᱠᱚ ᱟᱨ ᱚᱱᱚᱞᱤᱭᱟᱹ ᱠᱚ, ᱛᱮᱦᱮᱧᱟᱜ ᱫᱤᱱ ᱨᱮᱫᱚ ᱢᱤᱫᱴᱤᱡ ᱟᱵᱚᱣᱟᱜ ᱞᱟᱹᱠᱛᱤ ᱛᱟᱦᱮᱸ ᱠᱟᱱᱟ, ᱢᱤᱫᱴᱤᱡ ᱥᱞᱳᱜᱟᱱ, ᱡᱮ ᱢᱟᱛᱨᱤᱵᱷᱟᱥᱟ ᱫᱚ ᱢᱤᱫᱴᱤᱡ ᱢᱚᱧᱪ ᱠᱟᱱᱟ, मातृभाषा का नया मंच और नई पीढ़ी के संग। ᱛᱮᱦᱮᱧ ᱫᱚ ᱱᱟᱣᱟ ᱯᱤᱲᱦᱤ ᱠᱚ ᱪᱮᱫ ᱞᱮᱠᱟᱨᱮ ᱱᱚᱣᱟ ᱨᱮᱵᱚ ᱢᱳᱴᱤᱵᱷᱮᱴ ᱠᱚᱣᱟ, ᱱᱚᱣᱟ ᱡᱟᱹᱥᱛᱤ ᱠᱟᱹᱢᱤᱭᱟᱱ ᱠᱟᱛᱷᱟ ᱠᱟᱱᱟ᱾ ᱪᱮᱠᱟᱛᱮ ᱩᱱᱠᱩᱣᱟᱜ ᱡᱟᱦᱟᱸ ᱱᱤᱛᱚᱜᱟᱜ ᱡᱟᱦᱟᱸ ᱵᱮᱴᱨᱤ ᱡᱩᱜᱽ, ᱟᱹᱰᱤᱜᱟᱱ ᱡᱩᱜᱽ, ᱥᱯᱤᱰ ᱡᱟᱦᱟᱸ ᱢᱮᱱᱟᱜᱼᱟ, ᱩᱱᱠᱩ ᱡᱩᱫᱤ ᱱᱟᱭᱟ ᱯᱤᱲᱦᱤ ᱵᱚ ᱫᱟᱲᱮᱭᱟᱠᱚ ᱠᱷᱟᱱ ᱟᱨᱦᱚᱸ ᱱᱟᱯᱟᱭᱚᱜᱼᱟ᱾ ᱟᱫᱚ ᱚᱱᱟᱛᱤᱧ ᱢᱮᱱᱟ, ᱥᱟᱱᱛᱟᱲ ᱵᱷᱟᱥᱟ ᱯᱟᱹᱨᱥᱤ ᱪᱤᱠᱤ ᱱᱚᱣᱟ ᱨᱮᱭᱟᱜ ᱯᱨᱚᱪᱟᱨ ᱯᱨᱚᱥᱟᱨ ᱨᱮ ᱱᱤᱛᱚᱜᱟᱜ ᱰᱤᱡᱤᱴᱟᱞ ᱡᱩᱜᱽ ᱨᱮ ᱯᱷᱮᱥᱵᱩᱠ, ᱤᱭᱩᱴᱤᱭᱩᱵᱽ, ᱟᱨᱚ ᱮᱢᱟᱱ ᱠᱚ ᱡᱟᱦᱟᱸ ᱜᱮ ᱤᱱᱥᱴᱟᱜᱨᱟᱢ, ᱵᱞᱚᱜ, ᱦᱳᱣᱟᱴᱥᱚᱯ, ᱱᱚᱣᱟ ᱨᱮᱭᱟᱜ ᱢᱟᱫᱽᱫᱷᱚᱢ ᱛᱮ ᱡᱟᱦᱟᱸ ᱛᱤᱱᱟᱹᱜ ᱜᱮ ᱟᱵᱚᱣᱟᱜ ᱚᱱᱟᱨᱮ ᱥᱛᱷᱟᱱ ᱪᱮ ᱟᱫᱟᱱ ᱯᱨᱚᱫᱟᱱ ᱮᱯᱮᱢ ᱡᱟᱦᱟᱸ ᱦᱩᱭᱩᱜᱼᱟ, ᱚᱱᱟ ᱟᱨᱚ ᱵᱟᱹᱲᱛᱤ ᱢᱟ᱾ ᱚᱱᱟ ᱥᱟᱶ ᱥᱟᱶᱛᱮ ᱱᱟᱣᱟ ᱡᱮᱱᱟᱨᱮᱥᱚᱱ ᱠᱚ ᱱᱩᱠᱩ ᱪᱮᱫ ᱞᱮᱠᱟᱨᱮ ᱟᱵᱚᱣᱟᱜ ᱵᱷᱟᱥᱟ ᱨᱮᱭᱟᱜ ᱫᱩᱞᱟᱹᱲ ᱪᱮᱫ ᱞᱮᱠᱟ ᱨᱮᱠᱚ ᱟᱨᱚ ᱠᱚ ᱦᱟᱨᱟ ᱵᱩᱨᱩᱭᱟ, ᱱᱚᱣᱟ ᱤᱫᱤ ᱠᱟᱛᱮ ᱦᱚᱸ ᱞᱟᱹᱠᱛᱤ ᱠᱟᱱᱟ᱾ ᱱᱚᱣᱟ ᱛᱟᱞᱟᱨᱮᱧ ᱞᱟᱹᱭ ᱟᱯᱮ ᱠᱟᱱᱟ, ᱢᱤᱫᱴᱤᱡ ᱵᱟᱝᱜᱟᱞᱤ ᱠᱩᱲᱤ ᱜᱤᱫᱽᱨᱟᱹ ᱡᱟᱦᱟᱸᱭ ᱫᱚ ᱵᱤᱫᱽᱫᱟᱥᱟᱜᱚᱨ ᱤᱭᱩᱱᱤᱵᱷᱟᱨᱥᱤᱴᱤ ᱠᱷᱚᱡ ᱮᱱᱛᱷᱨᱳᱯᱳᱞᱚᱡᱤ ᱮᱢ ᱮ ᱠᱮᱜᱼᱟᱭ, ᱢᱮᱱᱠᱷᱟᱱ ᱫᱮᱦᱨᱟᱫᱩᱱ ᱤᱭᱩᱱᱤᱵᱷᱟᱨᱥᱤᱴᱤ ᱠᱷᱚᱡ ᱥᱟᱨᱱᱟ ᱫᱷᱚᱨᱚᱢ ᱨᱮ PhD ᱮᱜᱼᱟᱭ᱾ ᱤᱧ ᱴᱷᱮᱡ ᱯᱮ ᱫᱷᱟᱣ ᱦᱮᱡ ᱮᱱᱟ, ᱢᱮᱱᱟ, "ᱥᱟᱨ, ᱟᱯᱱᱟᱨ ᱠᱟᱪᱷᱮ ᱟᱨᱚ ᱟᱥᱛᱮ ᱪᱟᱭ, ᱟᱯᱱᱤ ᱥᱚᱢᱚᱭ ᱫᱮᱱ᱾" ᱤᱧᱤᱧ ᱩᱭᱦᱟᱹᱨ ᱠᱮᱜᱼᱟ, ᱱᱩᱭ ᱵᱟᱝᱜᱟᱞᱤ ᱠᱩᱲᱤ ᱜᱤᱫᱽᱨᱟᱹ ᱡᱚᱛᱚᱣᱟᱜ ᱤᱧ ᱢᱚᱥᱞᱟᱧ ᱮᱢᱟᱭᱟ ᱟᱨᱮ ᱪᱷᱟᱯᱟᱭᱟ, ᱟᱨ ᱴᱟᱠᱟ ᱫᱚ ᱱᱟᱦᱟᱜ ᱟᱡ ᱮ ᱠᱟᱢᱟᱣᱟ, ᱟᱨ ᱯᱟᱲᱦᱟᱣ ᱠᱚ ᱟᱵᱚᱨᱮᱱ ᱦᱚᱲ᱾ ᱟᱫᱚ ᱚᱱᱮ ᱯᱮ ᱫᱷᱟᱣ ᱡᱟᱦᱟᱸᱧ ᱢᱮᱛᱟᱫ ᱫᱮᱭᱟ, ᱟᱨ ᱚᱱᱟ ᱯᱚᱨᱮ ᱫᱚ ᱟᱨ ᱥᱚᱢᱚᱭ ᱵᱟᱹᱧ ᱮᱢᱟᱫ ᱫᱮᱭᱟ᱾ ᱛᱮᱦᱮᱧ ᱫᱚ ᱟᱵᱚᱨᱮᱱ ᱠᱚ ᱞᱟᱹᱠᱛᱤ ᱛᱟᱦᱮᱸ ᱠᱟᱱᱟ, PhD ᱢᱟᱠᱚ ᱥᱟᱨᱱᱟ ᱫᱷᱚᱨᱚᱢ ᱨᱮᱦᱚᱸ᱾ ᱮᱴᱟᱜ ᱡᱟᱹᱛᱤ ᱠᱚ ᱠᱚᱨᱟᱣᱮᱫᱼᱟ᱾ ᱟᱫᱚ ᱚᱱᱟ ᱥᱟᱶ ᱥᱟᱶᱛᱮ ᱱᱚᱣᱟᱧ ᱢᱮᱱᱟ ᱡᱮ ᱵᱷᱟᱥᱟ ᱛᱟᱢ, ᱡᱟᱦᱟᱸ ᱜᱩᱨᱩ ᱜᱚᱢᱠᱮ ᱡᱟᱦᱟᱸ ᱠᱟᱛᱷᱟᱭ ᱢᱮᱱ ᱟᱠᱟᱫ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮ, ᱨᱚᱲᱮᱢ ᱟᱫ ᱞᱮ, ᱫᱷᱚᱨᱚᱢᱮᱢ ᱟᱫ ᱞᱮᱨᱮ, ᱟᱢᱮᱢ ᱟᱫ᱾ ᱵᱷᱟᱥᱟ ᱡᱩᱫᱤ ᱵᱟᱧᱪᱟᱣ ᱛᱟᱢ ᱛᱟᱦᱮᱱᱟ, ᱯᱟᱹᱨᱥᱤ ᱡᱩᱫᱤ ᱵᱟᱧᱪᱟᱣ ᱛᱟᱢ ᱛᱟᱦᱮᱱᱟ, ᱤᱱᱟᱹᱠᱷᱟᱱ ᱟᱢᱟᱜ ᱠᱟᱞᱪᱟᱨ ᱦᱚᱸ ᱛᱟᱢ ᱵᱟᱧᱪᱟᱣ ᱛᱟᱦᱮᱱᱟ᱾ ᱟᱵᱚ ᱵᱟᱡᱟᱨ ᱨᱮ ᱧᱮᱞ ᱠᱚᱢ ᱥᱮ, ᱡᱟᱦᱟᱸᱭ ᱚᱲᱟᱜ ᱨᱮ ᱥᱟᱱᱛᱟᱲ, ᱡᱟᱦᱟᱸᱭ ᱚᱲᱟᱜ ᱨᱮᱱ ᱜᱤᱫᱽᱨᱟᱹ ᱥᱟᱱᱛᱟᱲ ᱨᱚᱲ ᱵᱟᱠᱚ ᱵᱟᱲᱟᱭ ᱠᱟᱱᱟ, ᱥᱟᱱᱛᱟᱲ ᱟᱲᱟᱝ ᱵᱟᱠᱚ ᱵᱟᱲᱟᱭ ᱠᱟᱱᱟ, ᱪᱤᱠᱤ ᱵᱟᱠᱚ ᱵᱟᱲᱟᱭ ᱠᱟᱱᱟ, ᱧᱮᱞ ᱢᱮ ᱚᱱᱟ ᱚᱲᱟᱜ ᱨᱮ ᱥᱟᱱᱛᱟᱲᱟᱜ ᱠᱟᱞᱪᱟᱨ ᱫᱚ ᱪᱟᱵᱟᱜ ᱠᱟᱱᱟ᱾ ᱫᱷᱚᱨᱚᱢ ᱨᱮᱭᱟᱜ ᱠᱟᱛᱷᱟ ᱢᱟ ᱥᱟᱺᱜᱤᱧ ᱨᱮᱭᱟᱜ ᱠᱟᱛᱷᱟ ᱠᱟᱱᱟ᱾ ᱛᱮᱦᱮᱧᱟᱜ ᱡᱩᱜᱽ ᱨᱮ ᱟᱹᱰᱤ ᱫᱩᱠ ᱤᱧ ᱵᱩᱡᱷᱟᱹᱣᱟ, ᱤᱧ ᱢᱟ ᱪᱤᱞᱤ ᱦᱚᱸᱧ ᱵᱟᱝ ᱠᱟᱱᱟ, ᱢᱮᱱᱠᱷᱟᱱ ᱛᱮᱦᱮᱧᱟᱜ ᱫᱤᱱ ᱨᱮ ᱯᱟᱸᱪᱴᱤ ᱥᱴᱮᱴ ᱫᱚ ᱞᱟᱜᱟᱛᱟᱨ ᱜᱮ ᱫᱟᱬᱟ ᱟᱠᱟ ᱜᱮ ᱢᱤᱱᱟᱹᱧᱟ᱾ ᱟᱵᱚ ᱡᱟᱹᱛᱤ ᱫᱚ ᱩᱱᱤ ᱡᱟᱹᱛᱤ ᱠᱟᱱᱟ ᱵᱚ, ᱚᱱᱠᱟᱱ ᱥᱚᱢᱚᱭ ᱛᱟᱦᱮᱸ ᱠᱟᱱᱟ ᱡᱮ ᱟᱵᱚ ᱫᱚ ᱠᱩᱞᱦᱤ ᱨᱮ ᱵᱟᱵᱚ ᱫᱟᱹᱛᱟᱹᱱᱤᱜ ᱛᱟᱦᱮᱸᱫ᱾ ᱯᱮᱥᱟᱵ ᱢᱟ ᱥᱟᱺᱜᱤᱧ ᱨᱮᱭᱟᱜ ᱠᱟᱛᱷᱟ ᱠᱟᱱᱟ, ᱠᱩᱞᱦᱤ ᱨᱮ ᱫᱟᱹᱛᱟᱹᱱᱤ ᱫᱚᱠᱚ ᱰᱟᱸᱰᱚᱢ ᱵᱚᱱ ᱛᱟᱦᱮᱸᱫ᱾ ᱟᱵᱚ ᱫᱚ ᱛᱮᱦᱮᱧ ᱢᱳᱫᱤ ᱢᱮᱱᱮᱜᱼᱟ ᱪᱮ ᱥᱚᱪ ᱚᱵᱷᱤᱭᱟᱱ, ᱥᱚᱪ ᱚᱵᱷᱤᱭᱟᱱ, ᱥᱚᱪ ᱚᱵᱷᱤᱭᱟᱱ ᱫᱚ ᱥᱟᱱᱛᱟᱞ ᱥᱳᱥᱟᱭᱴᱤ ᱥᱮ ᱥᱤᱠᱷᱱᱟ ᱪᱟᱦᱤᱭᱮ ᱵᱷᱟᱨᱚᱛ ᱥᱚᱨᱠᱟᱨ ᱠᱚ ᱠᱤ ᱠᱭᱟ ᱥᱚᱪᱪᱷᱚᱛᱟ ᱦᱮ ᱤᱥᱠᱮ ᱯᱟᱥ᱾ ᱟᱫᱚ ᱱᱚᱣᱟ ᱠᱚ ᱠᱟᱛᱷᱟ ᱢᱮᱱᱟᱜᱼᱟ, ᱟᱹᱰᱤ ᱜᱟᱱ ᱡᱤᱱᱤᱥ᱾ ᱚᱱᱟᱛᱮ ᱱᱚᱣᱟ ᱛᱮᱦᱮᱧᱟᱜ ᱰᱤᱡᱤᱴᱟᱞ ᱡᱩᱜᱽ ᱨᱮ ᱱᱚᱣᱟ ᱠᱚᱦᱚᱸ ᱪᱮᱫ ᱠᱚ ᱢᱟ, ᱤᱧ ᱢᱟ ᱫᱷᱚᱨᱚᱢ ᱨᱮᱦᱚᱸ ᱟᱹᱰᱤ ᱜᱟᱱ ᱡᱟᱭᱜᱟᱧ ᱢᱮᱱᱟ, ᱟᱯᱮ ᱧᱮᱞ ᱯᱮ, ᱢᱩᱥᱞᱟᱹ ᱠᱚᱣᱟᱜ ᱢᱟᱫᱟᱨᱥᱟ ᱢᱮᱱᱟᱜᱼᱟ, ᱟᱵᱚ ᱛᱮᱦᱮᱧ ᱫᱷᱚᱨᱚᱢ ᱥᱮᱪᱮᱫ ᱟᱠᱷᱲᱟ ᱛᱤᱱᱟᱹᱜ ᱢᱮᱱᱟᱜᱼᱟ ᱯᱩᱨᱟᱹ ᱵᱷᱟᱨᱚᱛ ᱨᱮ? ᱵᱟᱹᱪᱩᱜ ᱟᱱᱟ᱾ ᱛᱮᱦᱮᱧ ᱞᱩᱜᱩ ᱵᱩᱨᱩ ᱚᱱᱟ ᱛᱮᱜᱮ ᱵᱚ ᱟᱫ ᱪᱟᱵᱟᱭᱮᱜᱼᱟ, ᱢᱟᱨᱟᱝ ᱵᱩᱨᱩ ᱟᱫᱚᱜ ᱠᱟᱱᱟ᱾ ᱪᱤᱠᱟᱹᱛᱮ ᱡᱟᱦᱮᱨ ᱵᱚᱸᱜᱟ ᱠᱚ, ᱢᱟᱨᱟᱝ ᱵᱩᱨᱩ ᱠᱚ, ᱡᱟᱱᱟᱢ ᱢᱚᱬᱮ ᱠᱚ ᱛᱩᱨᱩᱭ ᱠᱚ ᱡᱚᱛᱚ ᱠᱚ ᱴᱷᱤᱠᱟᱹᱭᱮᱜᱼᱟ᱾ ᱟᱵᱚᱣᱟᱜ ᱫᱚᱨᱚᱫ ᱡᱟᱦᱟᱸ ᱛᱟᱦᱮᱱ ᱫᱚᱨᱠᱟᱨ, ᱚᱱᱟ ᱫᱚᱨᱚᱫ ᱵᱟᱹᱪᱩᱜ ᱛᱟᱵᱚᱱᱟ᱾ ᱢᱟᱨᱟᱝ ᱵᱩᱨᱩ, ᱡᱟᱦᱟᱸ ᱢᱟᱨᱟᱝ ᱵᱩᱨᱩ ᱥᱤᱫᱩ ᱠᱟᱹᱱᱦᱩ ᱜᱚᱰ ᱠᱟᱛᱮ ᱦᱩᱞ ᱠᱤᱱ ᱮᱦᱚᱵ ᱞᱟᱜᱼᱟ, ᱡᱟᱦᱟᱸ ᱜᱤᱨᱤᱰᱤ ᱨᱮ ᱢᱮᱱᱟᱜᱼᱟ, ᱢᱟᱨᱟᱝ ᱵᱩᱨᱩ ᱟᱹᱛᱩᱜ ᱠᱟᱱᱟ, ᱛᱤᱱᱟᱹᱜ ᱦᱚᱲ ᱵᱚ ᱪᱟᱞᱟᱜ ᱠᱟᱱᱟ? ᱵᱟᱵᱚ ᱪᱟᱞᱟᱜ ᱠᱟᱱᱟ᱾ ᱚᱞ ᱯᱟᱲᱦᱟᱣ ᱠᱟᱱᱟ ᱵᱚ ᱟᱹᱰᱤ ᱥᱚᱠᱛᱚ, ᱠᱟᱹᱱᱩᱱ ᱦᱚᱸᱵᱚ ᱵᱟᱲᱟᱭᱟ, ᱞᱟᱹᱴᱩ ᱞᱟᱹᱴᱩ ᱦᱚᱲ ᱢᱮᱱᱟᱜ ᱵᱚᱱᱟ, ᱢᱮᱱᱠᱷᱟᱱ ᱵᱟᱵᱚ ᱪᱟᱞᱟᱜ ᱠᱟᱱᱟ᱾ ᱤᱱᱟᱹ ᱠᱷᱟᱱ ᱵᱚᱸᱜᱟ ᱵᱩᱨᱩ ᱦᱚᱸᱠᱚ ᱫᱮᱭᱟ ᱵᱚᱱ ᱜᱮᱭᱟ᱾ ᱟᱢ ᱵᱟᱢ ᱫᱩᱞᱟᱹᱲ ᱠᱷᱟᱡ ᱵᱟᱭ ᱫᱩᱞᱟᱹᱲ ᱢᱮᱭᱟ᱾ ᱱᱚᱣᱟ ᱜᱮ ᱠᱟᱛᱷᱟ ᱠᱟᱱᱟ᱾ ᱟᱫᱚ ᱱᱚᱣᱟ ᱠᱚᱦᱚᱸ ᱰᱤᱡᱤᱴᱟᱞ ᱡᱩᱜᱽ ᱨᱮ ᱟᱫᱟᱱ ᱯᱨᱚᱫᱟᱱ ᱮᱯᱮᱢ ᱛᱟᱯᱟᱢ ᱦᱩᱭᱩᱜ ᱢᱟ, ᱟᱨ ᱪᱮᱫ ᱞᱮᱠᱟᱨᱮ ᱟᱵᱚ ᱥᱟᱱᱛᱟᱞᱤ ᱱᱤᱭᱩᱡᱽ ᱯᱳᱨᱴᱟᱞ, ᱯᱚᱰᱠᱟᱥᱴ, ᱵᱷᱤᱡᱩᱣᱟᱞ ᱟᱨ ᱯᱷᱤᱞᱢ ᱠᱚ ᱮᱢᱟᱱ ᱠᱚ, ᱱᱚᱣᱟ ᱠᱚ ᱟᱨᱦᱚᱸ ᱞᱟᱦᱟᱱᱛᱤ ᱦᱚᱨ ᱨᱮ ᱪᱮᱫ ᱞᱮᱠᱟᱛᱮ ᱵᱚ ᱰᱚᱠᱩᱢᱮᱱᱴᱟᱨᱤ, ᱥᱚᱨᱴ ᱯᱷᱤᱞᱢ ᱮᱢᱟᱱ ᱠᱚ ᱪᱮᱫ ᱞᱮᱠᱟ ᱨᱮᱵᱚ ᱪᱮᱠᱟ ᱫᱟᱲᱮᱭᱟᱜᱼᱟ, ᱱᱚᱣᱟ ᱠᱚ ᱟᱨᱦᱚᱸ ᱵᱮᱥ ᱠᱚ ᱟᱨᱦᱚᱸ ᱞᱟᱦᱟ ᱞᱟᱹᱠᱛᱤ ᱠᱟᱱᱟ᱾ ᱱᱚᱣᱟ ᱥᱟᱶ ᱥᱟᱶᱛᱮ ᱟᱯᱮᱧ ᱵᱟᱲᱟᱭ ᱦᱚᱪᱚ ᱯᱮᱭᱟ, ᱦᱩᱭ ᱫᱟᱲᱮᱭᱟᱜᱼᱟ ᱟᱹᱰᱤ ᱜᱟᱱ ᱦᱚᱲ ᱵᱟᱝ ᱵᱚ ᱵᱟᱲᱟᱭᱟ᱾ ᱤᱱᱴᱟᱨᱱᱮᱥᱱᱟᱞ ᱥᱟᱱᱛᱷᱟᱞ ᱠᱟᱣᱩᱱᱥᱤᱞ ᱨᱤᱱᱤᱡ ᱫᱚ ᱪᱤᱯ ᱯᱮᱴᱨᱚᱱ ᱫᱚᱠᱤᱱ ᱦᱩᱭᱩᱜ ᱠᱟᱱᱟ, ᱯᱟᱞᱮᱱᱚᱜ ᱤᱧ ᱢᱮᱱᱟ, ᱯᱨᱮᱥᱤᱰᱮᱱᱴ ᱚᱯᱷ ᱤᱱᱰᱤᱭᱟ ᱪᱮ ᱜᱚᱵᱷᱚᱨᱱᱚᱨ ᱠᱟᱛᱮ ᱫᱚ ᱚᱠᱟ ᱥᱚᱝᱜᱚᱴᱷᱚᱱ ᱨᱮᱱ ᱯᱮᱴᱨᱚᱱ ᱫᱚᱠᱤᱱ ᱵᱟᱝ ᱠᱟᱱᱟ᱾ ᱢᱮᱱᱠᱷᱟᱱ ᱜᱟᱯᱟ ᱱᱟᱦᱟᱜ ᱡᱟᱦᱟᱸᱭ ᱢᱟᱨᱟᱝ ᱯᱮᱲᱟ ᱯᱨᱮᱥᱤᱰᱮᱱᱴ ᱚᱯᱷ ᱤᱱᱰᱤᱭᱟ, ᱩᱱᱠᱤᱱ ᱫᱚ ᱤᱱᱴᱟᱨᱱᱮᱥᱱᱟᱞ ᱥᱟᱱᱛᱷᱟᱞ ᱠᱟᱣᱩᱱᱥᱤᱞ ᱨᱮᱱ ᱪᱤᱯ ᱯᱮᱴᱨᱚᱱ ᱠᱟᱱᱟ ᱠᱤᱱ᱾ ᱟᱨ ᱚᱱᱟ ᱥᱟᱶ ᱥᱟᱶᱛᱮ ᱡᱟᱦᱟᱸᱭ ᱯᱨᱤᱱᱥᱤᱯᱟᱞ ᱮᱰᱵᱷᱟᱭᱡᱟᱨ, ᱩᱱᱠᱤᱱ ᱫᱚᱠᱤᱱ ᱦᱩᱭᱩᱜ ᱠᱟᱱᱟ ᱜᱤᱨᱤᱥ ᱪᱚᱱᱫᱨᱚ ᱢᱩᱨᱢᱩ᱾ ᱟᱫᱚ ᱚᱱᱟᱛᱮ ᱱᱚᱣᱟ 26 ᱛᱟᱹᱨᱤᱠᱷ, ᱛᱮᱦᱮᱧ ᱢᱟ 28 ᱠᱟᱱᱟ, 26 ᱛᱟᱹᱨᱤᱠᱷ ᱨᱟᱥᱴᱨᱚᱯᱚᱛᱤ ᱢᱮᱰᱟᱢ ᱛᱤᱠᱤᱱ ᱥᱟᱞᱟᱜ 14 ᱢᱤᱱᱤᱴ ᱜᱟᱞᱢᱟᱨᱟᱣ ᱦᱩᱭᱮᱱᱟ᱾ ᱩᱱᱠᱤᱱ ᱠᱤᱱ ᱢᱮᱱ ᱠᱮᱜᱼᱟ, ᱟᱹᱵᱤᱱ ᱥᱮᱫ ᱠᱷᱚᱱ ᱪᱮᱫ ᱯᱷᱤᱰᱵᱮᱠ? ᱦᱩᱫᱟ ᱜᱟᱯᱟ ᱟᱨᱦᱚᱸ ᱜᱟᱯᱟᱞᱢᱟᱨᱟᱣ ᱦᱩᱭᱩᱜᱼᱟ᱾ ᱤᱱᱴᱟᱨᱱᱮᱥᱱᱟᱞ ᱥᱟᱱᱛᱟᱞ ᱠᱟᱣᱩᱱᱥᱤᱞᱟᱜ ᱫᱟᱹᱵᱤ ᱛᱟᱦᱮᱱᱟ, ᱪᱟᱵᱟᱭᱮᱫ ᱞᱤᱧ᱾ ᱤᱱᱴᱟᱨᱱᱮᱥᱱᱟᱞ ᱥᱟᱱᱛᱟᱞ ᱠᱟᱣᱩᱱᱥᱤᱞᱟᱜ ᱫᱟᱹᱵᱤ ᱛᱟᱦᱮᱱᱟ, ᱟᱯᱮ ᱯᱮ ᱵᱟᱲᱟᱭ ᱜᱮᱭᱟ ᱯᱟᱞᱮᱱᱚᱜ, ᱱᱚᱣᱟ ᱡᱷᱟᱲᱠᱷᱚᱸᱰ ᱨᱟᱡᱽ ᱵᱷᱚᱵᱚᱱ ᱨᱮ ᱚᱞᱪᱤᱠᱤ ᱛᱮ ᱤᱱᱴᱟᱨᱱᱮᱥᱱᱟᱞ ᱥᱟᱱᱛᱟᱞ ᱠᱟᱣᱩᱱᱥᱤᱞᱟᱜ ᱠᱩᱨᱩᱢᱩᱴᱩ ᱛᱮᱜᱮ ᱚᱞᱪᱤᱠᱤ ᱛᱮ ᱨᱟᱡᱽ ᱵᱷᱚᱵᱚᱱ ᱚᱞ ᱞᱮᱱᱟ᱾ ᱦᱟᱹᱞᱤ ᱨᱮᱜᱮ ᱞᱳᱠ ᱵᱷᱚᱵᱚᱱ ᱠᱷᱟᱹᱛᱤᱨ ᱛᱮ ᱱᱚᱣᱟ ᱠᱚ ᱥᱟᱦᱟ ᱟᱠᱟᱜᱼᱟ᱾ ᱱᱚᱣᱟ ᱠᱚᱦᱚᱸ ᱨᱟᱥᱴᱨᱚᱯᱚᱛᱤ ᱢᱮᱰᱟᱢ ᱥᱟᱞᱟᱜ ᱜᱟᱞᱢᱟᱨᱟᱣ ᱦᱩᱭ ᱟᱠᱟᱱᱟ ᱟᱨ ᱟᱹᱰᱤ ᱩᱥᱟᱹᱨᱟ ᱜᱮ ᱱᱟᱦᱟᱜ ᱫᱚᱦᱲᱟ ᱚᱞ ᱨᱩᱣᱟᱹᱲᱚᱜᱼᱟ, ᱱᱚᱝᱠᱟ ᱱᱟᱦᱟᱜ ᱴᱷᱟᱹᱣᱠᱟᱹ ᱟᱠᱟᱱᱟ᱾ ᱚᱱᱟ ᱥᱟᱶ ᱥᱟᱶᱛᱮ ᱱᱚᱣᱟ ᱦᱚᱸᱞᱤᱧ ᱜᱟᱞᱢᱟᱨᱟᱣ ᱟᱠᱟᱫᱼᱟ, ᱥᱩᱯᱨᱤᱢ ᱠᱳᱨᱴ ᱠᱷᱚᱱ ᱮᱦᱚᱵ ᱠᱟᱛᱮ ᱦᱟᱭ ᱠᱳᱨᱴ ᱟᱨ ᱞᱳᱣᱟᱨ ᱠᱳᱨᱴ ᱫᱷᱟᱹᱨᱤᱡ ᱦᱚᱸ ᱟᱵᱚᱨᱮᱱ ᱠᱞᱟᱭᱮᱱᱴ, ᱢᱟᱱᱮ ᱟᱵᱚᱨᱮᱱ ᱡᱟᱦᱟᱸ ᱛᱤᱱᱟᱹᱜ ᱜᱮ ᱥᱟᱱᱛᱟᱲ ᱵᱚᱭᱦᱟ ᱠᱚ ᱢᱮᱱᱟᱜ ᱯᱮᱭᱟ, ᱢᱟᱱᱮ ᱞᱟᱹᱴᱩ ᱠᱳᱨᱴ ᱠᱷᱚᱱ ᱮᱦᱚᱵ ᱠᱟᱛᱮ ᱞᱟᱛᱟᱨ ᱠᱳᱨᱴ ᱫᱷᱟᱹᱨᱤᱡ ᱡᱮᱢᱚᱱ ᱟᱵᱚ ᱥᱟᱱᱛᱟᱲ ᱛᱮᱜᱮ ᱵᱚ ᱨᱚᱲ ᱢᱟ ᱟᱨ ᱚᱸᱰᱮ ᱴᱨᱟᱱᱥᱞᱮᱴᱚᱨ ᱠᱚ ᱵᱟᱦᱟᱞᱤᱜ ᱢᱟ, ᱱᱚᱣᱟ ᱠᱟᱛᱷᱟ ᱠᱚᱦᱚᱸ ᱠᱟᱛᱷᱟ ᱦᱩᱭ ᱟᱠᱟᱱᱟ᱾ ᱚᱱᱟ ᱥᱟᱶ ᱥᱟᱶᱛᱮ ᱟᱨ ᱢᱤᱫᱴᱤᱡ ᱞᱤᱧ ᱞᱟᱹᱭ ᱟᱯᱮᱭᱟ, ᱱᱚᱣᱟ ᱠᱚᱞᱤᱧ ᱢᱩᱪᱟᱹᱫᱟ᱾ ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ 2014 ᱠᱷᱚᱡ, ᱡᱟᱹᱥᱛᱤ ᱠᱟᱛᱮ ᱫᱚ ᱜᱟᱱ ᱢᱮᱱ ᱜᱟᱱᱚᱜᱼᱟ, 2014 ᱠᱷᱚᱡ ᱥᱩᱯᱩᱛᱩᱜ ᱠᱤᱱ ᱛᱟᱲᱟᱢ ᱟᱠᱟᱫᱼᱟ᱾ ᱱᱮ ᱦᱟᱹᱞᱤ ᱨᱮᱜᱮ ᱞᱩᱜᱩᱵᱩᱨᱩ ᱨᱮᱦᱚᱸ ᱫᱩᱯᱲᱩᱵ ᱛᱟᱦᱮᱸᱭᱟ, ᱟᱭᱢᱟ ᱡᱟᱭᱜᱟ ᱠᱮᱧᱡᱚᱨ ᱠᱚᱨᱮ ᱜᱚᱴᱟ ᱮᱱᱮᱱ ᱦᱚᱨᱚᱢ ᱛᱤᱠᱤᱱ ᱠᱤᱱ ᱛᱟᱦᱮᱸ ᱠᱷᱚᱡ ᱜᱮ ᱟᱨ ᱨᱟᱢᱪᱚᱸᱫᱽᱨᱚ ᱢᱩᱨᱢᱩ ᱠᱤᱱ ᱛᱟᱦᱮᱸ ᱠᱷᱚᱡ ᱜᱮ ᱱᱚᱣᱟ ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱱᱚᱣᱟ ᱫᱤᱥ ᱦᱩᱫᱤᱥ ᱨᱮ ᱢᱮᱱᱟᱭᱟ ᱡᱮ ᱟᱵᱚ ᱥᱚᱝᱵᱤᱫᱷᱟᱱ ᱨᱮᱭᱟᱜ ᱟᱨᱴᱤᱠᱮᱞ 13, ᱥᱚᱝᱵᱤᱫᱷᱟᱱ ᱨᱮᱭᱟᱜ ᱟᱨᱴᱤᱠᱮᱞ 244 ᱥᱮ ᱯᱮᱥᱟ ᱠᱟᱹᱱᱩᱱ ᱨᱮ ᱟᱵᱚᱣᱟᱜ ᱠᱟᱥᱴᱚᱢᱟᱨᱤ ᱞᱚ ᱡᱩᱫᱤ ᱢᱟᱱᱚᱛ ᱮ ᱧᱟᱢ ᱟᱠᱟᱫ ᱨᱮᱦᱚᱸ, ᱟᱵᱚᱣᱟᱜ ᱡᱟᱦᱟᱸ ᱠᱟᱥᱴᱚᱢᱟᱨᱤ ᱞᱚ ᱚᱞ ᱛᱮ ᱵᱟᱹᱪᱩᱜᱼᱟ, ᱚᱞ ᱵᱟᱭ ᱚᱞ ᱨᱟᱠᱟᱵ ᱟᱠᱟᱱᱟ᱾ ᱟᱨ ᱚᱞ ᱨᱟᱠᱟᱵ ᱠᱟᱛᱮ ᱱᱚᱣᱟ ᱪᱮᱫ ᱞᱮᱠᱟ ᱨᱮᱵᱚ ᱜᱚᱵᱷᱚᱨᱱᱢᱮᱱᱴ ᱚᱯᱷ ᱤᱱᱰᱤᱭᱟ ᱪᱮᱫ ᱞᱮᱠᱟ ᱨᱮᱵᱚ ᱨᱤᱠᱚᱜᱱᱟᱭᱡᱮᱥᱚᱱ ᱵᱚ ᱮᱢᱟᱭᱟ᱾ ᱟᱫᱚ ᱚᱱᱟ ᱞᱟᱜᱟᱫ ᱛᱮ ᱰᱨᱟᱯᱷᱴᱤᱝ ᱠᱚᱢᱤᱴᱤ ᱵᱮᱱᱟᱣ ᱞᱮᱱᱟ 2016 ᱨᱮᱜᱮ, ᱰᱨᱟᱯᱷᱴ ᱠᱚᱢᱯᱞᱤᱴ ᱟᱠᱟᱱᱟ᱾ ᱰᱨᱟᱯᱷᱴ ᱠᱚᱢᱯᱞᱤᱴ ᱠᱟᱛᱮ ᱦᱚᱸ ᱢᱚᱬᱮ ᱫᱷᱟᱣ ᱞᱮ ᱫᱩᱲᱩᱵ ᱟᱠᱟᱱᱟ᱾ ᱟᱨ ᱟᱥᱚᱜ ᱟᱹᱧ ᱟᱯᱮ ᱠᱚᱣᱟᱜ ᱛᱷᱩᱢ ᱫᱟᱲᱮ, ᱟᱯᱮ ᱠᱚᱣᱟᱜ ᱜᱚᱲᱚ ᱛᱟᱦᱮᱱ ᱠᱷᱟᱡ ᱨᱟᱭᱴᱤᱝ ᱛᱮᱦᱚᱸ ᱟᱵᱚᱣᱟᱜ ᱠᱟᱥᱴᱚᱢᱟᱨᱤ ᱞᱚ ᱡᱟᱦᱟᱸ ᱵᱮᱱᱟᱣ ᱟᱠᱟᱱᱟ, ᱟᱯᱮ ᱦᱚᱸ ᱞᱮ ᱫᱩ ᱫᱮᱞᱟ ᱟᱯᱮ ᱞᱟᱥᱴ ᱨᱮ, ᱟᱨ ᱠᱟᱥᱴᱚᱢᱟᱨᱤ ᱞᱚ ᱡᱟᱦᱟᱸ ᱰᱨᱟᱯᱷᱴᱤᱝ ᱠᱟᱛᱮ ᱵᱮᱱᱟᱣ ᱟᱠᱟᱱᱟ, ᱚᱱᱟ ᱯᱟᱞᱮᱱ ᱜᱚᱵᱷᱚᱨᱱᱢᱮᱱᱴ ᱚᱯᱷ ᱤᱱᱰᱤᱭᱟ ᱟᱹᱠᱤᱱᱟᱜ ᱛᱟᱦᱮᱸ ᱛᱟᱦᱮᱸ ᱛᱮᱜᱮ ᱮᱯᱨᱩᱵᱷ ᱚᱪᱚ ᱫᱟᱲᱮᱭᱟᱜ ᱢᱟ ᱜᱚᱵᱷᱚᱨᱱᱢᱮᱱᱴ ᱚᱯᱷ ᱤᱱᱰᱤᱭᱟ ᱴᱷᱮᱱ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱴᱷᱮᱱ ᱱᱚᱣᱟ ᱤᱧᱤᱧ ᱱᱮᱦᱚᱨᱚᱜᱼᱟ, ᱱᱚᱣᱟ ᱫᱟᱲᱮ ᱮᱢᱟ ᱞᱮᱢᱟ ᱤᱱᱴᱟᱨᱱᱮᱥᱱᱟᱞ ᱥᱟᱱᱛᱟᱞ ᱠᱟᱣᱩᱱᱥᱤᱞ᱾ ᱟᱨ ᱢᱟ ᱟᱯᱮ ᱱᱚᱣᱟᱧ ᱛᱷᱩᱢ ᱟᱯᱮ ᱠᱟᱱᱟ, ᱟᱭᱥᱣᱟ ᱟᱨ ᱡᱟᱦᱮᱨ ᱛᱷᱟᱱ ᱠᱚᱢᱤᱴᱤ, ᱢᱟ ᱥᱟᱱᱟᱢ ᱠᱚ ᱥᱟᱨᱦᱟᱣ, ᱟᱭᱢᱟ ᱥᱟᱨᱦᱟᱣ, ᱥᱟᱱᱟᱢ ᱠᱚ ᱡᱚᱦᱟᱨ᱾